ᱥᱟᱹᱨᱤᱜᱮ ᱟᱹᱫᱤᱵᱟᱹᱥᱤ ᱠᱚ ᱪᱮᱛᱟᱱ ᱨᱮ ᱟᱥᱟᱢ ᱨᱮ ᱡᱟᱦᱟᱸ ᱜᱷᱚᱴᱚᱱᱟ ᱜᱷᱚᱴᱟᱣ ᱤᱫᱤᱜ ᱠᱟᱱᱟ ᱫᱤᱱ ᱫᱤᱱ, ᱚᱱᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱢᱮᱱᱠᱷᱟᱱ ᱟᱠᱚ ᱡᱟᱦᱟᱸ ᱞᱮᱠᱟ ᱟᱠᱚ ᱞᱮᱠᱟ ᱠᱟᱛᱮᱫ ᱠᱚ ᱧᱩᱢ ᱵᱷᱮᱜᱟᱨᱮᱜᱼᱟ, ᱠᱟᱛᱷᱟ ᱠᱚ ᱨᱚᱲᱮᱜᱼᱟ, ᱟᱨ ᱟᱵᱚ ᱠᱚ ᱴᱟᱨᱜᱮᱴ ᱮᱫ ᱵᱚᱱᱟ, ᱟᱹᱫᱤᱵᱟᱹᱥᱤ ᱦᱚᱲ ᱠᱚ ᱴᱟᱨᱜᱮᱴ ᱮᱫ ᱠᱚᱣᱟ᱾ ᱤᱧᱟᱹᱜ ᱵᱤᱪᱟᱹᱨ ᱛᱮ ᱤᱧ ᱱᱚᱣᱟᱧ ᱞᱟᱹᱭ ᱠᱟᱱᱟ ᱡᱮ ᱟᱵᱚ ᱚᱱᱟ ᱦᱚᱸ ᱰᱤᱴᱮᱞᱥ ᱠᱟᱛᱷᱟ ᱯᱟᱲᱦᱟᱣ ᱵᱮᱥ ᱥᱟᱹᱦᱤ ᱵᱟᱰᱟᱭ ᱦᱚᱪᱚ ᱠᱚ ᱵᱟᱰᱟᱭ ᱠᱟᱛᱮ ᱡᱚᱛᱷᱮᱥᱴᱚ ᱯᱚᱨᱤᱢᱟᱱ ᱯᱨᱚᱢᱟᱱ ᱠᱮ ᱥᱟᱛ ᱡᱩᱫᱤ ᱟᱠᱚ ᱠᱚ ᱞᱟᱹᱭᱟ, ᱛᱚᱵᱮ ᱛᱚᱵᱚ ᱥᱤᱠᱟᱹᱨᱟ᱾ ᱢᱮᱱᱠᱷᱟᱱ ᱛᱷᱟᱹᱲᱤ ᱚᱱᱟ ᱵᱟᱝ ᱥᱤᱠᱟᱹᱨ ᱫᱚᱨᱠᱟᱨ ᱠᱟᱱᱟ᱾ ᱟᱨ ᱫᱤᱨᱜᱷᱚ ᱫᱤᱱ ᱡᱟᱦᱟᱸ ᱟᱹᱫᱤᱵᱟᱹᱥᱤ ᱠᱚ ᱡᱮ ᱱᱟᱦᱟᱪᱟᱨ ᱠᱚ ᱪᱟᱞᱟᱜ ᱠᱟᱱᱟ, ᱡᱟᱦᱟᱸ ᱫᱤᱨᱜᱷᱚ ᱫᱤᱱ ᱠᱷᱚᱱ ᱟᱵᱚ ᱫᱟᱹᱵᱤ ᱵᱚ ᱫᱚᱦᱚ ᱟᱹᱜᱩ ᱟᱠᱟᱫᱼᱟ ᱚᱱᱟ ᱮᱨᱤᱭᱟ ᱨᱮ, ᱱᱚᱣᱟ ᱥᱚᱢᱟᱱ ᱟᱭᱤᱱ ᱵᱟᱭ ᱞᱟᱹᱜᱩᱜ ᱠᱟᱱᱟ᱾ ᱟᱹᱫᱤᱵᱟᱹᱥᱤ ᱡᱟᱦᱟᱸ ᱦᱚᱠ ᱛᱟᱠᱚ, ᱚᱱᱟ ᱫᱚ ᱩᱱᱠᱩ ᱫᱚ ᱵᱟᱠᱚ ᱧᱟᱢᱮᱜᱼᱟ, ᱢᱮᱱᱠᱷᱟᱱ ᱮᱴᱟᱜ ᱡᱟᱹᱛᱤ ᱜᱳᱥᱴᱤ ᱫᱚ ᱩᱱᱠᱩ ᱫᱚ ᱦᱚᱠ ᱠᱚ ᱧᱟᱢ ᱠᱟᱱᱟ᱾ ᱱᱚᱣᱟ ᱠᱟᱛᱷᱟ ᱟᱵᱚ ᱥᱟᱵ ᱨᱟᱠᱟᱵ ᱫᱚᱨᱠᱟᱨ ᱠᱟᱱᱟ᱾ ᱟᱨ ᱡᱟᱦᱟᱸ ᱟᱵᱚ ᱵᱟᱹᱲᱤᱡ ᱠᱚ ᱢᱚᱱᱮᱭᱮᱫ ᱵᱚᱱ, ᱚᱱᱟ ᱦᱚᱸ ᱯᱨᱚᱢᱟᱱ ᱠᱮ ᱥᱟᱛ ᱩᱱᱠᱩ ᱡᱩᱫᱤ ᱵᱟᱠᱚ ᱞᱟᱹᱭᱟ, ᱛᱟᱦᱚᱞᱮ ᱪᱮᱫ ᱞᱮᱠᱟᱨᱮ ᱱᱚᱝᱠᱟᱱᱟᱜ ᱢᱟᱣᱵᱟᱫᱤ ᱛᱚᱠᱢᱟ ᱮᱢ ᱠᱟᱛᱮᱫ ᱟᱞᱮ ᱪᱮᱛᱟᱱ ᱨᱮ ᱱᱟᱦᱟᱪᱟᱨ ᱪᱟᱞᱟᱜ ᱠᱟᱱᱟ? ᱱᱚᱣᱟ ᱫᱚ ᱮᱠᱫᱚᱢ ᱨᱚᱲ ᱨᱟᱠᱟᱵ ᱨᱩᱣᱟᱹᱲ ᱫᱚᱨᱠᱟᱨ ᱠᱟᱱᱟ᱾ ᱟᱵᱚ ᱡᱩᱫᱤ ᱵᱟᱵᱚ ᱨᱚᱲ ᱨᱟᱠᱟᱵ ᱫᱟᱲᱮᱭᱟᱜᱼᱟ, ᱛᱟᱦᱚᱞᱮ ᱠᱷᱟᱱ ᱠᱤᱱᱛᱩ ᱟᱵᱚ ᱯᱚᱥᱲᱟ ᱜᱮᱠᱚ ᱧᱟᱢ ᱵᱚᱱᱟ ᱟᱨ ᱱᱚᱝᱠᱟ ᱠᱚ ᱨᱚᱲ ᱢᱟᱸᱜᱟᱞ ᱵᱚᱱᱟ᱾ ᱚᱱᱟ ᱥᱟᱶ ᱥᱟᱶᱛᱮ ᱱᱚᱣᱟ ᱦᱚᱸ ᱟᱵᱚ ᱩᱭᱦᱟᱹᱨᱚᱜ ᱫᱚᱨᱠᱟᱨ ᱠᱟᱱᱟ, ᱡᱟᱦᱟᱸ ᱛᱤᱱᱟᱹᱜ ᱱᱤᱛᱚᱜ ᱟᱥᱟᱢᱵᱟᱥᱤ ᱟᱹᱫᱤᱵᱟᱹᱥᱤ ᱥᱟᱱᱛᱟᱲ ᱦᱚᱲ ᱢᱮᱱᱟᱜ ᱠᱚᱣᱟ, ᱱᱚᱜᱼᱚ ᱱᱟ ᱠᱚᱨᱮ ᱠᱷᱚᱱ ᱟᱵᱚ ᱢᱟᱨᱟᱝ ᱥᱤᱠᱠᱷᱟ ᱦᱟᱛᱟᱣ ᱫᱚᱨᱠᱟᱨ ᱠᱟᱱᱟ᱾ ᱟᱨ ᱡᱚᱛᱚ ᱠᱚ ᱟᱛᱮ ᱱᱚᱣᱟ ᱵᱤᱪᱟᱹᱨᱚᱜ ᱫᱚᱨᱠᱟᱨ ᱠᱟᱱᱟ ᱡᱮ ᱱᱤᱛ ᱥᱚᱢᱚᱭᱟᱜ ᱱᱚᱝᱠᱟᱱᱟᱜ ᱦᱟᱞᱚᱛ ᱨᱮ ᱡᱩᱫᱤ ᱟᱞᱮ ᱟᱹᱫᱤᱵᱟᱹᱥᱤ ᱦᱚᱲ ᱠᱚ ᱵᱟᱞᱮ ᱮᱠᱛᱟᱜᱼᱟ, ᱵᱟᱞᱮ ᱡᱩᱢᱤᱫᱚᱜᱼᱟ, ᱛᱟᱦᱚᱞᱮ ᱠᱷᱟᱱ ᱫᱟᱨᱟᱭ ᱠᱟᱱ ᱫᱤᱱ ᱨᱮ ᱯᱩᱨᱟᱹ ᱟᱥᱟᱢ ᱠᱷᱚᱱᱟᱜ ᱟᱞᱮ ᱫᱚᱠᱚ ᱩᱪᱪᱷᱮᱫ ᱞᱮᱭᱟ᱾ ᱟᱫᱚ ᱚᱱᱟ ᱞᱮᱠᱟᱛᱮ ᱡᱟᱦᱟᱸ ᱛᱤᱱᱟᱹᱜ ᱟᱥᱟᱢᱵᱟᱥᱤ ᱟᱹᱫᱤᱵᱟᱹᱥᱤ ᱠᱚ ᱚᱱᱟ ᱥᱴᱮᱴᱢᱮᱱᱴ ᱢᱟᱫᱽᱫᱷᱚᱢ ᱛᱮ ᱟᱵᱚ ᱩᱱᱠᱩ ᱵᱟᱨᱛᱟ ᱮᱢᱟ ᱠᱚ ᱫᱚᱨᱠᱟᱨ ᱠᱟᱱᱟ, ᱥᱳᱥᱟᱞ ᱢᱤᱰᱤᱭᱟ ᱢᱟᱫᱽᱫᱷᱚᱢ ᱛᱮ ᱵᱟᱨᱛᱟ ᱮᱢᱟ ᱠᱚ ᱫᱚᱨᱠᱟᱨ ᱠᱟᱱᱟ ᱡᱮ ᱱᱤᱛ ᱫᱚ ᱮᱴᱟᱜ ᱵᱟᱝ ᱩᱭᱦᱟᱹᱨ ᱠᱟᱛᱮ ᱟᱹᱫᱤᱵᱟᱹᱥᱤ ᱡᱩᱢᱤᱫᱚᱜ ᱛᱮᱜᱮ ᱞᱟᱜᱟᱣ ᱵᱚᱱᱟ᱾ ᱟᱨ ᱚᱱᱟ ᱫᱚ ᱱᱤᱨᱫᱤᱥᱴᱚ ᱮᱡᱮᱱᱰᱟ ᱫᱚᱦᱚ ᱠᱟᱛᱮ ᱟᱵᱚ ᱵᱚ ᱡᱩᱢᱤᱫᱚᱜᱼᱟ᱾ ᱡᱟᱦᱟᱸᱭ ᱡᱟᱦᱟᱸ ᱫᱚᱞ ᱥᱚᱝᱜᱚᱴᱷᱚᱱ ᱜᱮ ᱢᱮᱱᱟᱜ ᱟᱠᱟᱫ ᱵᱚᱱ, ᱢᱤᱫ ᱠᱟᱛᱮ ᱟᱵᱚ ᱱᱚᱣᱟ ᱟᱱᱫᱳᱞᱚᱱ ᱵᱚ ᱠᱚᱨᱟᱣᱟ, ᱡᱩᱢᱤᱫᱚᱜᱼᱟ ᱵᱚ᱾ ᱠᱟᱨᱚᱱ ᱱᱤᱛ ᱫᱚ ᱥᱟᱢᱟᱡᱤᱠ ᱦᱩᱭᱩᱜ, ᱫᱷᱟᱨᱢᱤᱠ ᱦᱩᱭᱩᱜ, ᱨᱟᱡᱽᱱᱤᱛᱤᱠ ᱦᱩᱭᱩᱜ, ᱡᱚᱛᱚ ᱡᱟᱭᱜᱟ ᱨᱮ ᱢᱤᱫᱚᱜ ᱛᱮ ᱦᱩᱭᱩᱜ ᱞᱟᱜᱟᱣ ᱵᱚᱱᱟ᱾ ᱟᱹᱫᱤᱵᱟᱹᱥᱤ ᱦᱚᱲ ᱩᱱᱠᱩ ᱣᱟᱞᱟ ᱡᱟᱦᱟᱸᱭ ᱫᱚ ᱟᱵᱚᱨᱮᱱ ᱵᱟᱹᱭᱨᱤ ᱠᱚ, ᱴᱳᱴᱟᱞᱤ ᱩᱱᱠᱩ ᱜᱚᱲᱚ ᱵᱟᱝ ᱫᱚᱨᱠᱟᱨ ᱠᱟᱱᱟ᱾ ᱱᱚᱣᱟ ᱟᱵᱚ ᱢᱟᱱᱮ ᱨᱤᱦᱤᱴ ᱥᱟᱺᱦᱤᱡ ᱞᱟᱹᱭ ᱫᱚᱨᱠᱟᱨ ᱠᱟᱱᱟ᱾ ᱟᱨ ᱚᱱᱠᱟᱱᱟᱜ ᱯᱚᱨᱤᱥᱛᱷᱤᱛᱤ ᱨᱮ ᱵᱮᱥ ᱥᱟᱺᱦᱤᱡ ᱵᱩᱡᱷᱟᱹᱣ ᱠᱟᱛᱮ ᱱᱚᱣᱟ ᱟᱱᱫᱳᱞᱚᱱ ᱠᱚ ᱠᱟᱹᱡ ᱠᱟᱹᱡ ᱠᱟᱛᱮ ᱥᱟᱯᱲᱟᱣ ᱞᱟᱦᱟ ᱤᱫᱤ ᱫᱚᱨᱠᱟᱨ ᱠᱟᱱᱟ, ᱡᱚᱱᱚ ᱟᱱᱫᱳᱞᱚᱱ ᱫᱚᱨᱠᱟᱨ ᱠᱟᱱᱟ, ᱯᱨᱚᱥᱟᱥᱚᱱᱤᱠ ᱞᱮᱵᱮᱞ ᱨᱮ ᱟᱵᱚᱣᱟᱜ ᱠᱟᱛᱷᱟ ᱥᱟᱵ ᱨᱟᱠᱟᱵ ᱫᱚᱨᱠᱟᱨ᱾ ᱟᱫᱚ ᱟᱵᱚᱨᱮᱱ ᱥᱚᱦᱚᱱ ᱜᱚᱢᱠᱮ ᱥᱟᱶᱛᱮ ᱵᱟᱹᱡᱩᱱ ᱴᱩᱰᱩ ᱜᱚᱢᱠᱮ ᱠᱤᱱ ᱞᱟᱹᱭ ᱞᱮᱫ ᱜᱮᱭᱟ, ᱟᱫᱚ ᱱᱩᱠᱩ ᱱᱚᱣᱟ ᱠᱚ ᱥᱟᱯᱲᱟᱣᱟ, ᱮᱴᱟᱜ ᱥᱚᱝᱜᱚᱴᱷᱚᱱ ᱥᱟᱞᱟᱜ ᱠᱚ ᱜᱟᱞᱢᱟᱨᱟᱣ ᱢᱤᱫᱟ, ᱞᱮᱠᱤᱱ ᱡᱩᱢᱤᱫᱚᱜ ᱫᱚᱨᱠᱟᱨ ᱠᱟᱱᱟ᱾ ᱡᱩᱢᱤᱫ ᱵᱮᱜᱚᱨ ᱟᱵᱚᱣᱟᱜ ᱡᱤᱛᱠᱟᱹᱨ ᱥᱮ ᱱᱚᱝᱠᱟᱱᱟᱜ ᱱᱟᱦᱟᱪᱟᱨ ᱠᱷᱚᱱᱟᱜ ᱵᱟᱧᱪᱟᱣ ᱢᱩᱥᱠᱤᱞ ᱜᱮᱭᱟ᱾ ᱜᱚᱢᱠᱮ ᱵᱟᱨ ᱵᱟᱨ ᱟᱵᱚᱭ ᱞᱟᱹᱭ ᱟᱠᱟᱫ ᱛᱟᱵᱚᱱᱟ, ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ, ᱱᱚᱣᱟ ᱫᱚ ᱟᱵᱚ ᱜᱨᱟᱣᱩᱱᱰ ᱦᱟᱹᱵᱤᱡ ᱛᱮ ᱟᱵᱚᱨᱮᱱ ᱦᱚᱲ ᱠᱚ ᱡᱩᱫᱤ ᱱᱚᱣᱟ ᱵᱟᱠᱚ ᱵᱩᱡᱷᱟᱹᱣ ᱫᱟᱲᱮᱭᱟᱜᱼᱟ, ᱛᱟᱦᱚᱞᱮ ᱠᱷᱟᱱ ᱟᱵᱚ ᱟᱹᱰᱤ ᱨᱚᱠᱚᱢ ᱟᱵᱚ ᱛᱟᱞᱟᱨᱮ ᱠᱚᱪᱞᱚᱱ ᱦᱤᱡᱩᱜᱼᱟ᱾ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱜᱟᱹᱦᱤᱨ ᱛᱚᱠ ᱠᱚᱭ ᱵᱤᱪᱟᱹᱨ ᱟᱠᱟᱫᱼᱟ ᱟᱨ ᱵᱤᱪᱟᱹᱨ ᱠᱟᱛᱮ ᱦᱚᱸᱭ ᱠᱟᱹᱢᱤ ᱫᱷᱩᱨᱟᱹᱣ ᱟᱠᱟᱱᱟᱭ᱾ ᱢᱮᱱᱠᱷᱟᱱ ᱥᱚᱢᱟᱡᱽ ᱨᱮᱱ ᱦᱚᱲ ᱱᱤᱛ ᱦᱟᱹᱵᱤᱡ ᱛᱮ ᱱᱚᱣᱟ ᱵᱟᱠᱚ ᱵᱩᱡᱷᱟᱹᱣ ᱟᱠᱟᱫ ᱛᱮ ᱵᱟᱠᱚ ᱜᱚᱲᱚᱜ ᱠᱟᱱᱟ᱾ ᱞᱮᱠᱤᱱ ᱱᱚᱣᱟ ᱥᱚᱢᱟᱡᱽ ᱨᱮᱱ ᱦᱚᱲ ᱦᱚᱸ ᱵᱩᱡᱷᱟᱹᱣ ᱦᱚᱪᱚ ᱛᱮ ᱞᱟᱜᱟᱣ ᱵᱚᱱᱟ᱾ ᱫᱚᱥᱟᱨ ᱠᱟᱛᱷᱟ, ᱱᱚᱜᱼᱚᱭ ᱡᱮ ᱟᱵᱚ ᱯᱩᱨᱟᱹ ᱥᱟᱛ ᱨᱟᱡᱽ ᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱡᱟᱦᱟᱸ ᱠᱚᱨᱢᱚᱥᱩᱪᱤ ᱟᱵᱚ ᱵᱚ ᱦᱟᱛᱟᱣ ᱟᱠᱟᱫᱼᱟ, ᱡᱮ ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱵᱚ ᱵᱮᱱᱟᱣᱟ, ᱟᱨ ᱱᱚᱣᱟ ᱞᱟᱹᱜᱤᱫ ᱛᱮ ᱟᱵᱚᱨᱮᱱ ᱟᱹᱫᱤᱵᱟᱹᱥᱤ ᱱᱮᱛᱟ ᱥᱮ ᱟᱹᱫᱤᱵᱟᱹᱥᱤ ᱟᱹᱭᱩᱨᱤᱭᱟᱹ ᱠᱤᱱ ᱠᱟᱱᱟ ᱠᱤᱱ ᱡᱷᱟᱲᱠᱷᱚᱸᱰ ᱨᱮᱱ ᱢᱩᱠᱷᱭᱚᱢᱚᱱᱛᱨᱤ ᱟᱨ ᱵᱷᱟᱨᱚᱛ ᱨᱮᱱ ᱨᱟᱥᱴᱨᱚᱯᱚᱛᱤ ᱫᱨᱚᱯᱚᱫᱤ ᱢᱩᱨᱢᱩ, ᱱᱩᱠᱤᱱ ᱟᱵᱚ ᱛᱟᱞᱟᱨᱮ ᱟᱹᱰᱤ ᱫᱷᱟᱣ ᱥᱩᱡᱳᱜᱽ ᱠᱤᱱ ᱧᱟᱢ ᱠᱮᱜᱼᱟ᱾ ᱢᱤᱫ ᱫᱷᱟᱣ ᱫᱚ ᱨᱟᱡᱽᱯᱟᱞ ᱟᱨ ᱢᱩᱠᱷᱭᱚᱢᱚᱱᱛᱨᱤ, ᱫᱚᱥᱟᱨ ᱫᱚ ᱨᱟᱥᱴᱨᱚᱯᱚᱛᱤ ᱟᱨ ᱢᱩᱠᱷᱭᱚᱢᱚᱱᱛᱨᱤ᱾ ᱱᱩᱱ ᱢᱟᱨᱟᱝ ᱥᱩᱡᱳᱜᱽ ᱧᱟᱢ ᱠᱟᱛᱮ ᱦᱚᱸ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱵᱟᱭ ᱦᱩᱭᱩᱜ ᱠᱟᱱᱟ᱾ ᱟᱨ ᱚᱱᱟ ᱨᱮᱭᱟᱜ ᱟᱵᱚ ᱯᱟᱦᱴᱟ ᱥᱮᱫ ᱠᱷᱚᱱ ᱵᱟᱨ ᱵᱟᱨ ᱢᱮᱢᱳᱨᱮᱱᱰᱟᱢ ᱥᱟᱠᱟᱢ ᱠᱚᱵᱚ ᱮᱢ ᱟᱠᱟᱫ ᱜᱮᱭᱟ, ᱢᱮᱱᱠᱷᱟᱱ ᱚᱱᱟ ᱨᱮᱭᱟᱜ ᱨᱮᱡᱟᱞᱴ ᱵᱟᱵᱚ ᱧᱟᱢ ᱟᱠᱟᱫᱼᱟ᱾ ᱚᱱᱟ ᱨᱮᱭᱟᱜ ᱚᱱᱛᱤᱢ ᱯᱚᱨᱤᱥᱛᱷᱤᱛᱤ ᱨᱮ ᱟᱵᱚ ᱵᱚ ᱵᱤᱪᱟᱹᱨ ᱠᱟᱱᱟ ᱡᱮ ᱵᱟᱝᱟ ᱱᱤᱛ ᱦᱚᱸ ᱩᱱᱠᱤᱱ ᱪᱮᱛᱟᱱ ᱨᱮ ᱢᱟᱨᱟᱝ ᱢᱤᱫᱴᱮᱡ ᱯᱮᱥᱟᱨ ᱥᱨᱤᱥᱴᱤ ᱫᱚᱨᱠᱟᱨ ᱠᱟᱱᱟ᱾ ᱟᱨ ᱚᱱᱟ ᱞᱮᱠᱟᱛᱮ ᱢᱤᱫᱴᱮᱡ ᱥᱚᱢᱚᱭ ᱥᱤᱢᱟ ᱵᱚ ᱢᱮᱱᱮᱜᱼᱟ, 2 ᱪᱟᱸᱫᱚ ᱵᱚ ᱴᱟᱨᱜᱮᱴ ᱠᱟᱫ ᱛᱟᱦᱮᱱᱟ, ᱚᱱᱟ ᱫᱚ 30 ᱢᱮ ᱦᱟᱹᱵᱤᱡ ᱛᱮ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱡᱩᱫᱤ ᱵᱟᱹᱠᱤᱱ ᱦᱩᱭ ᱦᱚᱪᱚᱭᱟ, ᱛᱟᱦᱚᱞᱮ ᱠᱷᱟᱱ ᱡᱩᱱ ᱢᱟᱹᱦᱱᱟᱹ ᱫᱚ ᱢᱤᱫ ᱢᱟᱨᱟᱝ ᱟᱱᱫᱳᱞᱚᱱ ᱨᱮᱵᱚ ᱟᱬᱜᱚᱱᱟ᱾ ᱱᱚᱝᱠᱟᱱᱟᱜ ᱠᱚᱨᱢᱚᱥᱩᱪᱤ ᱟᱵᱚ ᱵᱚ ᱥᱟᱯᱲᱟᱣ ᱟᱠᱟᱫᱼᱟ᱾ ᱟᱫᱚ ᱡᱟᱭᱜᱟ ᱡᱟᱭᱜᱟ ᱨᱮ ᱱᱚᱣᱟ ᱠᱤᱪᱷᱩ ᱠᱤᱪᱷᱩ ᱢᱤᱴᱤᱝ ᱥᱤᱴᱤᱝ ᱪᱟᱞᱟᱜ ᱠᱟᱱ ᱜᱮᱭᱟ, ᱨᱚᱲ ᱜᱟᱞᱢᱟᱨᱟᱣ᱾ ᱢᱮᱱᱠᱷᱟᱱ ᱵᱟᱝᱜᱟᱞ ᱟᱨ ᱟᱥᱟᱢ ᱨᱮᱫᱚ ᱤᱞᱮᱠᱥᱚᱱ ᱛᱟᱦᱮᱸ ᱠᱟᱱᱟ᱾ ᱱᱤᱛ ᱵᱟᱝᱜᱟᱞ ᱨᱮ 23 ᱛᱟᱹᱨᱤᱠᱷ ᱜᱟᱯᱟ ᱵᱟᱫ ᱢᱮᱭᱟᱝ ᱠᱷᱚᱱᱟᱜ ᱜᱮ ᱤᱞᱮᱠᱥᱚᱱ ᱢᱮᱱᱟᱜᱼᱟ ᱯᱨᱚᱛᱷᱚᱢ ᱪᱚᱨᱚᱱ ᱨᱮᱭᱟᱜ, ᱟᱨ ᱥᱮᱠᱮᱱᱰ ᱫᱚ 29 ᱛᱟᱹᱨᱤᱠᱷ ᱨᱮ ᱢᱮᱱᱟᱜ ᱟᱠᱟᱫᱟ᱾ ᱢᱮᱱᱠᱷᱟᱱ ᱚᱱᱠᱟᱱᱟᱜ ᱦᱟᱞᱚᱛ ᱨᱮ ᱱᱤᱛᱟᱜ ᱥᱚᱢᱚᱭ ᱨᱮ ᱡᱟᱦᱟᱸ ᱠᱚᱨᱮ ᱢᱤᱴᱤᱝ ᱪᱟᱞᱟᱜ ᱠᱟᱱ ᱨᱮᱦᱚᱸ, ᱢᱤᱴᱤᱝ ᱡᱟᱭᱜᱟ ᱨᱮ ᱥᱮᱴᱮᱨ ᱠᱟᱛᱮ ᱟᱹᱛᱩ ᱨᱮᱱ ᱦᱚᱲ ᱡᱟᱣᱨᱟ ᱠᱟᱛᱮ ᱡᱟᱦᱟᱸ ᱱᱚᱣᱟ ᱠᱟᱛᱷᱟ ᱞᱟᱹᱭ ᱟᱠᱚ ᱦᱩᱭᱩᱜ ᱠᱟᱱᱟ᱾ ᱤᱧ 3 ᱫᱤᱱ ᱫᱷᱚᱨᱮ ᱱᱚᱣᱟ ᱛᱷᱚᱲᱟ ᱯᱨᱳᱜᱨᱟᱢ ᱨᱤᱧ ᱛᱟᱦᱮᱸ ᱠᱟᱱᱟ, ᱢᱮᱱᱠᱷᱟᱱ ᱡᱮᱦᱮᱛᱩ ᱱᱤᱛᱟᱜ ᱥᱚᱢᱚᱭ ᱢᱟ ᱤᱞᱮᱠᱥᱚᱱ ᱨᱮᱭᱟᱜ ᱜᱚᱨᱢᱟ ᱜᱚᱨᱚᱢ ᱪᱟᱞᱟᱜ ᱠᱟᱱᱟ, ᱟᱨ ᱚᱱᱟ ᱞᱮᱠᱟᱛᱮ ᱚᱱᱟ ᱢᱤᱴᱤᱝ ᱥᱟᱯᱲᱟᱣ ᱨᱮᱦᱚᱸ ᱡᱚᱛᱚ ᱦᱚᱲ ᱠᱚ ᱵᱩᱡᱷᱟᱹᱣᱮᱜᱼᱟ ᱡᱮ ᱱᱚᱣᱟ ᱫᱚ ᱤᱞᱮᱠᱥᱚᱱ ᱯᱨᱚᱪᱟᱨ ᱠᱚ ᱦᱮᱡ ᱟᱠᱟᱱᱟ᱾ ᱟᱵᱚ ᱡᱟᱦᱟᱸ ᱥᱚᱢᱟᱡᱽ ᱨᱮᱭᱟᱜ ᱠᱟᱛᱷᱟ, ᱟᱹᱫᱤᱵᱟᱹᱥᱤ ᱵᱟᱧᱪᱟᱣ ᱨᱮᱭᱟᱜ ᱠᱟᱛᱷᱟ, ᱚᱱᱟ ᱞᱟᱹᱭ ᱫᱚ ᱦᱩᱭᱩᱜ ᱠᱟᱱ ᱜᱮᱭᱟ, ᱢᱮᱱᱠᱷᱟᱱ ᱚᱱᱟ ᱛᱷᱚᱲᱟ ᱟᱸᱡᱚᱢ ᱠᱟᱛᱮ ᱨᱮᱦᱚᱸ ᱢᱚᱦᱚᱞ ᱫᱚ ᱞᱚᱞᱚ ᱦᱮᱱᱟᱜᱼᱟ ᱨᱟᱡᱽᱱᱤᱛᱤ ᱨᱮ᱾ ᱟᱫᱚ ᱮᱱᱛᱮ ᱨᱮᱦᱚᱸ ᱩᱱᱠᱩ ᱠᱚ ᱡᱟᱣᱨᱟ ᱠᱟᱛᱮ ᱟᱵᱚᱣᱟᱜ ᱵᱤᱪᱟᱹᱨ ᱞᱟᱹᱭ ᱟᱠᱚ ᱦᱩᱭᱩᱜ ᱠᱟᱱ ᱜᱮᱭᱟ᱾ ᱱᱤᱛ ᱦᱟᱹᱵᱤᱡ ᱛᱮ ᱡᱟᱦᱟᱸ ᱱᱤᱛ ᱥᱚᱢᱚᱭ ᱨᱮ ᱤᱞᱮᱠᱥᱚᱱ ᱤᱫᱤ ᱠᱟᱛᱮ ᱡᱟᱦᱟᱸ ᱪᱟᱞᱟᱜ ᱠᱟᱱᱟ ᱜᱚᱨᱢᱟ ᱜᱚᱨᱚᱢ, ᱢᱮᱱᱠᱷᱟᱱ ᱟᱹᱫᱤᱵᱟᱹᱥᱤᱭᱟᱜ ᱮᱡᱮᱱᱰᱟ ᱤᱫᱤ ᱠᱟᱛᱮ ᱫᱚ ᱚᱠᱚᱭ ᱨᱟᱡᱽᱱᱳᱭᱛᱤᱠ ᱫᱚᱞ ᱦᱚᱸ ᱵᱟᱠᱚ ᱨᱚᱲ ᱠᱟᱱᱟ, ᱵᱟᱠᱚ ᱠᱟᱹᱢᱤ ᱠᱟᱱᱟ᱾ ᱚᱱᱟ ᱞᱮᱠᱟᱛᱮ ᱟᱵᱚ ᱫᱚᱵᱚ ᱢᱮᱱ ᱫᱟᱲᱮᱭᱟᱜᱼᱟ, ᱱᱩᱠᱩ ᱫᱚ ᱟᱵᱚ ᱞᱟᱹᱜᱤᱫ ᱢᱟ ᱵᱟᱠᱚ ᱨᱚᱲ ᱠᱟᱱ, ᱢᱮᱱᱠᱷᱟᱱ ᱟᱵᱚ ᱡᱟᱦᱟᱸᱭ ᱵᱟᱠᱚ ᱨᱚᱲ ᱠᱟᱱᱟ, ᱵᱟᱠᱚ ᱠᱟᱹᱢᱤ ᱠᱟᱱᱟ, ᱱᱩᱠᱩ ᱪᱮᱫ ᱞᱮᱠᱟ ᱨᱮᱵᱚ ᱜᱚᱲᱚ ᱟᱠᱚᱣᱟ? ᱵᱷᱳᱴ ᱫᱚ ᱮᱢ ᱫᱚᱨᱠᱟᱨ ᱠᱟᱱᱟ, ᱢᱮᱱᱠᱷᱟᱱ ᱡᱟᱦᱟᱸ ᱵᱚᱛᱟᱢ ᱮᱢ ᱴᱤᱯᱟᱹᱣᱟ, ᱚᱱᱟ ᱢᱟᱲᱟᱝ ᱨᱮ ᱩᱭᱦᱟᱹᱨ ᱢᱮ ᱡᱮ ᱤᱧᱟᱹᱜ ᱥᱟᱨᱱᱟ ᱫᱷᱚᱨᱚᱢ ᱠᱳᱰ ᱦᱩᱭᱩᱜᱼᱟ ᱛᱚ? ᱡᱷᱟᱲᱠᱷᱚᱸᱰ ᱨᱮ ᱟᱨᱦᱚᱸ ᱵᱟᱝᱜᱟᱞ ᱨᱮ ᱟᱵᱚᱣᱟᱜ ᱡᱟᱦᱟᱸ ᱯᱷᱮᱠ ST ᱠᱚ ᱢᱮᱱᱟᱜᱼᱟ, ᱥᱮ ᱟᱫᱟᱨᱥ ᱥᱟᱱᱛᱟᱞᱤ ᱯᱟᱹᱨᱥᱤ ᱛᱮ ᱱᱚᱰᱮ ᱦᱚᱸ ᱪᱟᱹᱞᱩ ᱨᱮᱭᱟᱜ ᱫᱟᱹᱵᱤ ᱢᱮᱱᱟᱜ ᱟᱠᱟᱫ ᱜᱮᱭᱟ, ᱢᱮᱱᱠᱷᱟᱱ ᱱᱚᱣᱟ ᱠᱚ ᱦᱩᱭᱩᱜᱼᱟ ᱛᱚ? ᱡᱟᱦᱟᱸ ᱡᱮ ᱫᱟᱵᱟᱣᱟᱢ ᱵᱚᱴᱚᱢ, ᱚᱱᱟ ᱵᱚᱴᱚᱢ ᱫᱟᱵᱟᱣ ᱢᱟᱲᱟᱝ ᱨᱮ ᱟᱢ ᱱᱚᱣᱟ ᱩᱭᱦᱟᱹᱨ ᱢᱮ ᱡᱮ ᱤᱧᱟᱹᱜ ᱱᱚᱣᱟ ᱨᱮ ᱠᱟᱹᱢᱤ ᱞᱟᱜᱟᱜᱼᱟ ᱪᱮ ᱵᱟᱝᱟ᱾ ᱟᱨ ᱵᱟᱠᱷᱟᱡ ᱫᱚ ᱟᱵᱚ ᱫᱚ ᱟᱵᱚ ᱞᱮᱠᱟᱛᱮ ᱥᱚᱛᱚᱱᱛᱨᱚ ᱢᱮᱱᱟᱜ ᱟᱠᱟᱫ ᱜᱮᱭᱟ᱾ ᱚᱱᱟ ᱡᱟᱭᱜᱟ ᱨᱮ ᱟᱵᱚ ᱵᱷᱳᱴ ᱮᱢ ᱠᱟᱛᱮ ᱟᱵᱚᱣᱟᱜ ᱵᱷᱳᱴ ᱵᱮᱝᱠ ᱵᱚ ᱧᱮᱞ ᱧᱟᱢ ᱫᱟᱲᱮᱭᱟᱜᱼᱟ᱾ ᱱᱤᱭᱟᱹ ᱜᱮ ᱱᱚᱣᱟ ᱵᱤᱥᱚᱭ ᱛᱮ ᱞᱟᱹᱭ ᱠᱟᱛᱮ, ᱫᱚᱥᱟᱨ ᱜᱟᱨ ᱫᱚ ᱟᱵᱚᱣᱟᱜ ᱱᱚᱜᱼᱚᱭ ᱡᱮ ᱠᱚᱨᱢᱚᱥᱩᱪᱤ ᱡᱟᱦᱟᱸ ᱵᱚ ᱥᱟᱯᱲᱟᱣ ᱟᱠᱟᱫ, ᱱᱚᱣᱟ ᱨᱮᱭᱟᱜ ᱠᱟᱛᱷᱟ ᱞᱟᱹᱭ ᱦᱩᱭᱱᱟ, ᱱᱚᱜᱼᱚᱭ ᱡᱮ ᱟᱯᱮ ᱛᱟᱞᱟᱨᱮ ᱞᱟᱹᱭ ᱦᱩᱭᱩᱜ ᱠᱟᱱᱟ᱾ ᱟᱵᱟᱨ ᱵᱚ ᱟᱹᱛᱩ ᱟᱹᱛᱩ ᱥᱮᱴᱮᱨ ᱠᱟᱛᱮ ᱟᱯᱮ ᱵᱤᱪᱟᱹᱨ ᱫᱚᱨᱠᱟᱨ ᱠᱟᱱ ᱛᱟᱵᱚᱱᱟ, ᱥᱮ ᱵᱚ ᱵᱤᱪᱟᱹᱨᱟ ᱡᱮ ᱱᱚᱜᱼᱚᱭ ᱡᱮ ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱱᱩᱠᱤᱱ ᱵᱟᱨ ᱦᱚᱲ ᱠᱟᱨᱚᱱ ᱛᱮ ᱵᱟᱝ ᱦᱩᱭᱩᱜ ᱠᱟᱱᱟ, ᱟᱵᱚ ᱱᱩᱠᱤᱱ ᱦᱚᱲ ᱧᱮᱞ ᱴᱷᱤᱠ ᱫᱚᱨᱠᱟᱨ ᱠᱟᱱᱟ᱾ ᱟᱨ ᱡᱩᱱ ᱢᱟᱹᱦᱱᱟᱹ ᱠᱷᱚᱱᱟᱜ ᱯᱩᱨᱟᱹ ᱡᱟᱭᱜᱟ ᱡᱟᱭᱜᱟ ᱨᱮ ᱱᱚᱣᱟ ᱠᱚᱨᱢᱚᱥᱩᱪᱤ ᱩᱱᱠᱤᱱ ᱵᱚ ᱵᱤᱨᱳᱫᱷ ᱠᱤᱱᱟ᱾ ᱟᱫᱚ ᱱᱚᱝᱠᱟᱱᱟᱜ ᱢᱤᱴᱤᱝ ᱫᱚ ᱦᱩᱭ ᱵᱟᱲᱟᱭᱮᱱ ᱜᱮᱭᱟ, ᱵᱮᱥ ᱜᱮ, ᱡᱟᱦᱟᱸ ᱠᱚᱨᱮ ᱫᱷᱟᱹᱵᱤᱡ ᱥᱮᱴᱮᱨ ᱞᱮᱱᱟ ᱚᱱᱟ ᱠᱚᱨᱮ ᱫᱚ ᱵᱮᱥ ᱜᱮ ᱦᱩᱭᱱᱟ᱾ ᱢᱮᱱᱠᱷᱟᱱ ᱱᱚᱣᱟ ᱵᱷᱳᱴ ᱛᱟᱭᱚᱢ ᱠᱷᱚᱱᱟᱜ ᱟᱨᱚ ᱡᱚᱛᱚ ᱡᱟᱭᱜᱟ ᱡᱟᱭᱜᱟ ᱨᱮ, ᱵᱞᱚᱠ ᱨᱮ, ᱟᱹᱛᱩ ᱨᱮ ᱫᱩᱲᱩᱵ ᱠᱟᱛᱮ ᱱᱚᱣᱟ ᱯᱨᱚᱪᱟᱨ ᱯᱨᱚᱥᱟᱨ ᱠᱟᱹᱢᱤ ᱵᱚ ᱮᱛᱚᱦᱚᱵᱟ᱾ ᱱᱚᱣᱟ ᱥᱟᱯᱲᱟᱣ ᱨᱮᱭᱟᱜ ᱱᱤᱨᱫᱮᱥ ᱦᱚᱸ ᱱᱤᱛ ᱡᱟᱹᱨᱤ ᱛᱟᱦᱮᱱ ᱠᱟᱱ ᱜᱮᱭᱟ᱾ ᱟᱫᱚ ᱱᱮᱜᱼᱮ ᱱᱤᱭᱟᱹ ᱜᱮ ᱨᱤᱯᱳᱨᱴ, ᱠᱟᱹᱢᱤ ᱪᱟᱞᱟᱜ ᱠᱟᱱᱟ ᱠᱚᱢ ᱵᱮᱥᱤ ᱫᱚ, ᱢᱮᱱᱠᱷᱟᱱ ᱫᱚᱢᱮ ᱠᱟᱡᱟᱠ ᱫᱚ ᱵᱟᱝᱟ᱾ ᱟᱵᱚ ᱪᱮᱫ ᱞᱮᱠᱟᱨᱮ ᱵᱮᱥᱤ ᱵᱚ ᱦᱩᱭ ᱦᱚᱪᱚ ᱫᱟᱲᱮᱭᱟᱜᱼᱟ, ᱱᱚᱣᱟ ᱨᱮᱭᱟᱜ ᱠᱚ ᱡᱤᱣᱮᱫ ᱫᱚᱦᱚᱭ ᱞᱟᱹᱜᱤᱫ ᱛᱮ ᱱᱚᱝᱠᱟᱱ ᱞᱤᱰᱟᱨ ᱠᱚᱴᱷᱮᱱ ᱥᱮᱱ ᱠᱟᱛᱮ ᱱᱚᱣᱟ ᱡᱟᱜᱣᱟᱨ ᱦᱩᱭᱩᱜ ᱠᱟᱱᱟ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱤᱧᱟᱹᱜ ᱨᱤᱯᱳᱨᱴ ᱠᱷᱟᱴᱚ ᱢᱟᱪᱷᱟ ᱤᱧ ᱞᱟᱹᱭ ᱠᱮᱜᱼᱟ᱾ ᱢᱟ ᱥᱟᱱᱟᱢ ᱠᱚ ᱡᱚᱦᱟᱨ᱾ ᱢᱟ ᱥᱟᱱᱟᱢ ᱠᱚ ᱡᱚᱦᱟᱨ᱾ ᱤᱧ ᱡᱷᱟᱲᱜᱨᱟᱢ ᱡᱮᱞᱟ ᱥᱮᱸᱜᱮᱞ ᱯᱟᱨᱜᱟᱱᱟ ᱫᱮᱵᱮᱱ ᱥᱚᱨᱮᱱ᱾ ᱟᱫᱚ ᱤᱧ ᱡᱷᱟᱲᱜᱨᱟᱢ ᱡᱮᱞᱟ ᱯᱟᱥᱴᱟ ᱨᱮᱱᱟᱜ ᱢᱤᱫᱴᱟᱝ ᱨᱤᱯᱳᱨᱴ ᱟᱵᱚ ᱛᱟᱞᱟᱨᱤᱧ ᱢᱮᱱ ᱮᱫᱟ, ᱡᱟᱦᱟᱸ ᱫᱚ ᱟᱞᱮ ᱡᱷᱟᱲᱜᱨᱟᱢ ᱡᱮᱞᱟ ᱨᱮᱱᱟᱜ ᱱᱟᱭᱟᱜᱨᱟᱢ ᱵᱞᱚᱠ ᱨᱮ ᱫᱟᱨᱟᱭ ᱠᱟᱱ 3 ᱢᱮ 2026 ᱥᱮᱸᱜᱮᱞ ᱵᱟᱯᱞᱟ ᱞᱮ ᱥᱟᱯᱲᱟᱣ ᱟᱠᱟᱫᱟ᱾ ᱟᱫᱚ ᱟᱵᱚ ᱥᱮᱸᱜᱮᱞ ᱯᱚᱨᱤᱵᱟᱨ ᱯᱟᱦᱴᱟ ᱨᱤᱱᱤᱡ ᱫᱚ ᱠᱚᱲᱟ ᱠᱟᱱ ᱛᱟᱵᱚᱣᱟᱭ, ᱟᱨ ᱵᱟᱯᱞᱟᱜ ᱫᱚᱵᱚᱱ ᱪᱟᱞᱟᱜᱼᱟ ᱜᱳᱯᱤᱵᱚᱞᱞᱚᱵᱷᱯᱩᱨ 2, ᱡᱷᱟᱲᱜᱨᱟᱢ ᱡᱮᱞᱟ ᱨᱮᱱᱟᱜ ᱜᱮ᱾ ᱟᱨ ᱡᱟᱦᱟᱸ ᱯᱚᱨᱤᱵᱟᱨ ᱨᱮ ᱟᱵᱚ ᱵᱟᱯᱞᱟ ᱵᱚᱱ ᱥᱟᱯᱲᱟᱣ ᱠᱟᱫᱟ, ᱚᱱᱟ ᱫᱚ ᱱᱟᱭᱟᱜᱨᱟᱢ ᱵᱞᱚᱠ ᱨᱮᱱᱟᱜ ᱠᱤᱭᱟᱹ ᱡᱷᱩᱨᱤᱭᱟᱹ ᱟᱛᱳ ᱨᱮ᱾ ᱟᱫᱚ ᱚᱸᱰᱮᱱ ᱠᱚ ᱟᱵᱚ ᱚᱱᱟ ᱵᱞᱚᱠ ᱨᱮᱱ ᱠᱚᱨᱢᱤ ᱫᱚ ᱠᱚ ᱥᱟᱸᱜᱮ ᱧᱚᱜ ᱜᱮᱛᱟ ᱵᱚᱣᱟ᱾ ᱟᱨ ᱡᱟᱦᱟᱸ ᱯᱚᱨᱤᱵᱟᱨ ᱨᱮ ᱵᱟᱯᱞᱟ ᱥᱟᱯᱲᱟᱣ ᱟᱠᱟᱱᱟ, ᱚᱱᱟ ᱠᱤᱭᱟᱹ ᱡᱷᱩᱨᱤᱭᱟᱹ ᱟᱛᱳ ᱨᱮ, ᱚᱸᱰᱮᱱᱤᱡ ᱯᱚᱨᱤᱵᱟᱨ ᱫᱚ ᱦᱟᱸᱜ ᱵᱟᱨᱭᱟ ᱯᱚᱨᱤᱵᱟᱨ ᱜᱮ ᱢᱮᱱᱟᱜ ᱠᱤᱱᱟ ᱟᱵᱚᱨᱮᱱ ᱥᱮᱸᱜᱮᱞ ᱯᱚᱨᱤᱵᱟᱨ ᱫᱚ᱾ ᱟᱨ ᱵᱟᱫ ᱵᱟᱹᱠᱤ ᱫᱚ ᱢᱟᱨᱮ ᱵᱮᱵᱚᱥᱛᱷᱟ ᱨᱮᱱ ᱦᱚᱲ ᱜᱮ ᱠᱟᱱᱟ ᱠᱚ᱾ ᱟᱫᱚ ᱱᱚᱣᱟ ᱵᱟᱯᱞᱟ ᱥᱟᱯᱲᱟᱣ ᱡᱚᱦᱚᱡ ᱩᱱᱠᱩ ᱟᱛᱳ ᱦᱚᱲ ᱦᱚᱦᱚ ᱠᱟᱛᱮ ᱩᱱᱤ ᱯᱚᱨᱤᱵᱟᱨ ᱵᱚᱱ ᱞᱟᱹᱭ ᱦᱚᱪᱚ ᱠᱮᱫᱮᱭᱟ ᱡᱮ ᱟᱢ ᱞᱟᱹᱭ ᱟᱠᱚ ᱢᱮ ᱢᱟ ᱡᱮ ᱱᱚᱣᱟ ᱵᱟᱯᱞᱟ ᱫᱚ ᱥᱮᱸᱜᱮᱞ ᱵᱟᱯᱞᱟ, ᱠᱟᱨᱚᱱ ᱢᱟᱱᱮ ᱫᱚ ᱦᱟᱺᱰᱤ ᱫᱚ ᱵᱟᱞᱮ ᱵᱮᱵᱚᱦᱟᱨᱟ, ᱵᱤᱱᱟᱹ ᱱᱤᱥᱟᱹ ᱛᱮ ᱱᱚᱣᱟ ᱵᱟᱯᱞᱟ ᱞᱮ ᱛᱚᱨᱟᱣᱟ᱾ ᱟᱨ ᱱᱚᱣᱟ ᱨᱮ ᱵᱷᱚᱡᱽ ᱡᱚᱢ ᱞᱟᱹᱜᱤᱫ ᱤᱧ ᱟᱯᱮᱧ ᱱᱮᱣᱛᱟᱭᱮᱫ ᱯᱮᱭᱟ᱾ ᱟᱨ ᱠᱟᱹᱢᱤ ᱠᱚᱫᱚ ᱟᱞᱮᱨᱮᱱ ᱥᱮᱸᱜᱮᱞ ᱨᱮᱱ ᱦᱚᱲ ᱜᱮᱠᱚ ᱯᱟᱨᱚᱢᱟ ᱦᱟᱸᱜ᱾ ᱟᱫᱚ ᱯᱟᱹᱭᱞᱟᱹ ᱫᱷᱟᱯ ᱨᱮᱫᱚ ᱚᱱᱠᱟ ᱡᱚᱠᱷᱚᱱᱮ ᱢᱮᱛᱟᱜ ᱠᱚᱣᱟ, ᱟᱫᱚ ᱠᱚ ᱢᱮᱛᱟ ᱫᱮᱭᱟ, "ᱴᱷᱤᱠ ᱟᱪᱷᱮ, ᱛᱚᱵᱮ ᱟᱢ ᱢᱟ ᱡᱟᱦᱟᱸ ᱜᱮ ᱡᱟᱦᱟᱸᱢ ᱤᱪᱪᱷᱟᱹᱭᱟ ᱟᱢ ᱠᱚᱨᱟᱣ ᱢᱮ, ᱟᱞᱮᱭᱟᱜ ᱫᱚ ᱚᱥᱩᱵᱤᱫᱷᱟ ᱵᱟᱹᱪᱩᱜᱼᱟ᱾" ᱟᱨ ᱢᱤᱫ ᱵᱟᱨ ᱦᱚᱲ ᱚᱱᱟ ᱛᱟᱞᱟ ᱨᱮᱠᱚ ᱞᱟᱹᱭ ᱫᱚᱠᱚ ᱞᱟᱹᱭᱮᱫ ᱛᱟᱦᱮᱸᱜᱼᱟ, ᱦᱟᱺᱰᱤ ᱠᱷᱟᱱ ᱫᱚ ᱱᱟᱯᱟᱭ ᱠᱚᱜᱼᱟ᱾ ᱟᱫᱚ ᱩᱱ ᱦᱤᱞᱳᱜ ᱫᱚ ᱚᱱᱠᱟ ᱜᱟᱞᱢᱟᱨᱟᱣ ᱠᱟᱛᱮ ᱜᱮᱠᱚ ᱵᱷᱤᱲ ᱵᱷᱟᱝᱲᱟᱭᱮᱱᱟ᱾ ᱯᱷᱤᱨ ᱵᱟᱨ ᱯᱮ ᱫᱤᱱ ᱯᱚᱨᱮ ᱟᱨᱚ ᱠᱚ ᱟᱛᱳ ᱦᱚᱲ ᱠᱚ ᱪᱮᱫ ᱠᱚᱪᱚ ᱠᱚ ᱜᱟᱞᱢᱟᱨᱟᱣ ᱵᱟᱲᱟ ᱠᱮᱫ ᱛᱮ ᱡᱟᱨᱣᱟᱭᱮᱱ ᱛᱮᱠᱚ ᱩᱱᱤ ᱯᱚᱨᱤᱵᱟᱨ ᱠᱚ ᱦᱚᱦᱚ ᱟᱫᱮ ᱛᱟᱵᱚᱣᱟ, ᱟᱵᱚᱭᱤᱡ ᱥᱮᱸᱜᱮᱞ ᱯᱚᱨᱤᱵᱟᱨ᱾ ᱢᱮᱛᱟᱭ ᱠᱟᱱᱟ ᱠᱚ, "ᱟᱢ ᱡᱟᱦᱟᱸ ᱵᱟᱯᱞᱟ ᱠᱟᱹᱢᱤ ᱨᱮᱢ ᱥᱟᱵ ᱠᱟᱫᱟ, ᱚᱱᱟ ᱫᱚ ᱱᱟᱯᱟᱭ ᱠᱟᱹᱢᱤ ᱨᱮ ᱠᱟᱱᱟ᱾ ᱯᱚᱨᱤᱥᱠᱟᱨᱮ ᱢᱮᱛᱟᱜ ᱠᱚᱣᱟ, ᱦᱟᱺᱰᱤ ᱫᱚ ᱤᱧ ᱫᱚ ᱵᱟᱹᱧ ᱮᱢ ᱫᱟᱲᱮᱭᱟᱯᱮᱭᱟ, ᱛᱟᱛᱮ ᱟᱯᱮ ᱯᱮ ᱦᱤᱡᱩᱜ ᱵᱟᱯᱮ ᱦᱤᱡᱩᱜ ᱟᱨ ᱯᱮ ᱡᱟᱦᱟᱸ ᱪᱤᱠᱟᱹ ᱠᱮᱫ ᱜᱮ, ᱤᱧᱟᱹᱜ ᱫᱮᱠᱷᱟᱨ ᱫᱚᱨᱠᱟᱨ ᱵᱟᱹᱪᱩᱜᱼᱟ᱾ ᱚᱱᱟ ᱠᱟᱛᱷᱟ ᱯᱚᱨᱤᱵᱟᱨ ᱠᱚ ᱢᱮᱛᱟ ᱫᱮ ᱠᱷᱟᱱ ᱫᱚ ᱱᱚᱣᱟ ᱠᱟᱛᱷᱟ ᱟᱵᱚ ᱛᱟᱞᱟᱨᱮ ᱪᱟᱨᱪᱟᱭᱮᱱᱟ᱾ ᱪᱟᱨᱪᱟ ᱠᱟᱛᱮ ᱛᱟᱦᱞᱮ ᱟᱞᱮ ᱢᱤᱫᱴᱟᱝ ᱫᱚᱨᱠᱷᱟᱥᱛᱚ ᱞᱮ ᱚᱞ ᱠᱮᱫᱟ᱾ ᱟᱨ ᱚᱱᱟ ᱫᱚᱨᱠᱷᱟᱥᱛᱚ ᱡᱚᱛᱚ ᱰᱤᱮᱢ ᱠᱚ, ᱮᱥᱯᱤ ᱠᱚ ᱡᱷᱟᱲᱜᱨᱟᱢ ᱡᱤᱞᱟᱹ ᱨᱮ, ᱥᱟᱶᱛᱮ ᱚᱱᱟ ᱵᱞᱚᱠ ᱨᱤᱱᱤᱡ ᱟᱭᱥᱤ, ᱚᱱᱟ ᱵᱞᱚᱠ ᱨᱤᱱᱤᱡ ᱵᱤᱰᱤᱳ, ᱟᱫᱚ ᱱᱚᱛᱮ ᱰᱤᱮᱢ ᱦᱚᱸ ᱮᱢ ᱦᱩᱭ ᱠᱟᱱᱟ᱾ ᱟᱨ ᱩᱱᱠᱩ ᱡᱟᱦᱟᱸ ᱱᱚᱭᱟᱜᱨᱟᱢ ᱵᱞᱚᱠ ᱨᱮ ᱵᱤᱰᱤᱳ ᱠᱚ ᱢᱟᱫᱮᱭᱟᱨ ᱠᱚ ᱧᱟᱯᱟᱢ ᱮᱱᱟ᱾ ᱟᱫᱚ ᱵᱤᱰᱤᱳ ᱩᱱᱠᱩᱭ ᱥᱟᱨᱦᱟᱣ ᱠᱮᱫ ᱠᱚᱣᱟ ᱡᱮ ᱱᱚᱜᱼᱚᱭ ᱟᱯᱮ ᱱᱮᱥᱟ ᱢᱩᱠᱛᱚ ᱨᱮᱱᱟᱜ ᱢᱤᱫᱴᱟᱝ ᱠᱟᱨᱡᱚᱠᱨᱚᱢ ᱯᱮ ᱥᱟᱵ ᱟᱠᱟᱫᱟ, ᱱᱚᱣᱟ ᱟᱯᱮᱭᱟᱜ ᱥᱚᱢᱟᱡᱽ ᱵᱮᱵᱚᱥᱛᱷᱟ ᱨᱮ ᱟᱹᱰᱤ ᱵᱟᱹᱲᱤᱡᱟᱜ ᱠᱟᱱᱟ, ᱱᱚᱣᱟ ᱟᱯᱮ ᱤᱧ ᱥᱟᱨᱦᱟᱣ ᱯᱮᱭᱟᱹᱧ, ᱟᱹᱰᱤ ᱵᱮᱥ ᱠᱟᱹᱢᱤ ᱯᱮ ᱥᱟᱵ ᱟᱠᱟᱫᱟ᱾ ᱛᱚ ᱞᱟᱜᱟᱣ ᱠᱚᱜ ᱯᱮ, ᱱᱚᱣᱟ ᱠᱟᱹᱢᱤ ᱢᱤᱫ ᱥᱚᱢᱚᱭ ᱦᱩᱭᱩᱜ ᱛᱟᱯᱮᱭᱟ᱾ ᱚᱸᱰᱮᱱᱤᱡ ᱵᱤᱰᱤᱳ ᱫᱚᱭ ᱥᱟᱨᱦᱟᱣ ᱠᱮᱫ ᱠᱚᱣᱟᱭ᱾ ᱛᱟᱭᱚᱢ ᱚᱸᱰᱮ ᱱᱚᱭᱟᱜᱨᱟᱢ ᱛᱷᱟᱱᱟ ᱠᱚ ᱪᱟᱞᱟᱣᱮᱱᱟ, ᱢᱤᱫᱴᱟᱝ ᱴᱮᱵᱤᱞ ᱚᱯᱷᱤᱥᱟᱨ ᱮᱮᱥᱟᱭ ᱛᱟᱦᱮᱸ ᱠᱟᱱᱟᱭ, ᱩᱱᱤ ᱡᱚᱠᱷᱚᱱ ᱱᱚᱣᱟ ᱯᱤᱴᱤᱥᱚᱱ ᱮᱢᱟᱭ ᱠᱟᱱᱟ ᱠᱚ, ᱟᱫᱚ ᱩᱱᱤ ᱮᱮᱥᱟᱭ ᱞᱟᱹᱭᱫᱟᱭ, ᱱᱚᱣᱟ ᱫᱚ ᱟᱯᱮ ᱡᱟᱦᱟᱸ ᱯᱮ ᱚᱞ ᱟᱠᱟᱫᱟ, ᱱᱚᱣᱟ ᱫᱚ ᱟᱞᱮ ᱯᱚᱠᱠᱷᱮ ᱚᱥᱚᱢᱵᱷᱚᱵ ᱜᱮᱭᱟ᱾ ᱟᱯᱮ ᱫᱚ ᱯᱨᱚᱛᱷᱟ ᱨᱟᱹᱯᱩᱫ ᱠᱟᱛᱮᱫ ᱟᱨᱚ ᱢᱤᱫᱴᱟᱝ ᱟᱯᱮ ᱞᱮᱠᱟᱛᱮ ᱥᱤᱥᱴᱮᱢ ᱯᱮ ᱪᱟᱹᱞᱩᱭᱮᱫᱟ᱾ ᱱᱚᱣᱟ ᱫᱚ ᱦᱚᱲ ᱵᱤᱵᱷᱨᱟᱱᱛᱤ ᱨᱮᱱᱟᱜ ᱠᱟᱨᱡᱚᱠᱨᱚᱢ ᱠᱟᱱ ᱛᱟᱯᱮᱭᱟ᱾ ᱫᱚᱥᱟᱨᱮ ᱞᱟᱹᱭ ᱠᱮᱫᱟᱭ ᱡᱮ ᱟᱞᱮ ᱫᱚ ᱥᱟᱸᱜᱮ ᱦᱚᱲ ᱡᱟᱦᱟᱸ ᱥᱮᱫ ᱚᱱᱛᱮ ᱜᱮ ᱟᱞᱮ ᱫᱚᱞᱮ ᱥᱟᱯᱳᱨᱴᱟ᱾ ᱟᱫᱚ ᱟᱵᱚᱨᱮᱱ ᱠᱚᱨᱢᱤ ᱠᱚ ᱞᱟᱹᱭ ᱟᱫᱮ ᱠᱷᱟᱱ ᱫᱚᱠᱚ, ᱟᱫᱚ ᱠᱚ ᱢᱮᱛᱟᱭ ᱠᱟᱱᱟ, ᱴᱷᱤᱠ ᱟᱪᱷᱮ, ᱟᱢ ᱡᱚᱠᱷᱚᱱ ᱵᱟᱢ ᱞᱟᱹᱭ ᱫᱟᱲᱮᱭᱟᱜ ᱠᱟᱱᱟ, ᱟᱞᱮ ᱟᱭᱥᱤ ᱥᱟᱞᱟᱜ ᱞᱮ ᱧᱟᱯᱟᱢᱟ᱾ ᱟᱫᱚ ᱩᱱ ᱦᱤᱞᱳᱜ ᱟᱭᱥᱤ ᱵᱟᱭ ᱛᱟᱦᱮᱸ ᱠᱟᱱᱟᱭ᱾ ᱟᱫᱚ ᱦᱟᱸᱜ ᱯᱚᱨᱮᱛᱮ ᱟᱭᱥᱤ ᱥᱟᱞᱟᱜ ᱠᱚ ᱧᱟᱯᱟᱢᱟ᱾ ᱟᱫᱚ ᱦᱚᱸᱜᱼᱚ ᱱᱚᱝᱠᱟᱱ ᱠᱟᱛᱷᱟ ᱩᱱᱤ ᱛᱷᱟᱱᱟ ᱵᱟᱞᱟᱭ ᱢᱮᱛᱟᱜ ᱠᱚᱣᱟᱭ᱾ ᱟᱫᱚ ᱚᱱᱟᱛᱮ ᱟᱞᱮ ᱞᱮ ᱢᱮᱛᱟ ᱠᱚ ᱠᱟᱱᱟ, ᱴᱷᱤᱠ ᱟᱪᱷᱮ, ᱩᱱᱤ ᱛᱷᱟᱱᱟ ᱵᱟᱞᱟ ᱡᱟᱦᱟᱸ ᱞᱮᱠᱟ ᱜᱮ ᱞᱟᱹᱭ ᱠᱟᱫᱟᱭ ᱟᱯᱮ ᱠᱚ ᱛᱟᱞᱟᱨᱮ, ᱩᱱᱤᱭᱟᱜ ᱠᱟᱛᱷᱟ ᱛᱮᱫᱚ ᱟᱵᱚ ᱫᱚ ᱵᱟᱵᱚᱱ ᱵᱷᱚᱲᱠᱟᱜᱼᱟ᱾ ᱟᱨᱦᱚᱸ ᱱᱚᱣᱟ ᱠᱟᱛᱷᱟ ᱛᱷᱟᱱᱟ ᱵᱟᱞᱟ ᱞᱟᱹᱭᱫᱟ, ᱟᱯᱮ ᱵᱷᱳᱴ ᱢᱩᱨᱥᱩᱢ ᱨᱮ ᱱᱚᱣᱟ ᱯᱮ ᱠᱚᱨᱟᱣ ᱮᱫᱟ, ᱱᱚᱣᱟ ᱫᱚ ᱵᱟᱝ ᱴᱷᱤᱠ ᱦᱩᱭᱩᱜ ᱠᱟᱱ ᱛᱟᱯᱮᱭᱟ᱾ ᱟᱫᱚ ᱟᱞᱮ ᱩᱱᱠᱩ ᱟᱵᱚᱨᱮᱱ ᱠᱚᱨᱢᱤ ᱠᱚ ᱞᱟᱹᱭᱫᱟ, ᱱᱚᱣᱟ ᱢᱟ ᱢᱤᱫᱴᱟᱝ ᱵᱟᱯᱞᱟ ᱠᱟᱱᱟ ᱛᱚ, ᱱᱚᱣᱟ ᱯᱚᱨᱤᱥᱛᱷᱤᱛᱤ ᱨᱮ ᱥᱮ ᱞᱚᱜᱽᱱᱚ ᱧᱮᱞ ᱠᱟᱛᱮ ᱜᱮ ᱦᱚᱲ ᱫᱚᱠᱚ ᱵᱟᱯᱞᱟᱜᱼᱟ᱾ ᱟᱫᱚ ᱱᱚᱣᱟ ᱨᱮᱫᱚ ᱚᱱᱠᱟᱱᱟᱜ ᱡᱟᱦᱟᱱᱟᱜ ᱥᱚᱢᱚᱥᱥᱟ ᱢᱟ ᱵᱟᱝ ᱛᱮᱭᱟᱨᱚᱜ ᱠᱟᱱᱟ᱾ ᱟᱫᱚ ᱦᱟᱸᱜ ᱟᱭᱥᱤ ᱟᱜ ᱱᱟᱢᱵᱟᱨ ᱠᱚ ᱟᱹᱜᱩ ᱠᱟᱫᱟ, ᱧᱟᱯᱟᱢ ᱫᱚ ᱵᱟᱠᱚ ᱧᱟᱯᱟᱢ ᱫᱟᱲᱮ ᱠᱟᱣᱫᱟ᱾ ᱜᱟᱯᱟ ᱥᱮᱱ ᱦᱚᱭᱛᱳ ᱠᱚ ᱪᱟᱞᱟᱜᱼᱟ ᱦᱟᱸᱜ, ᱟᱭᱥᱤ ᱪᱮᱫ ᱮ ᱢᱮᱛᱟ ᱠᱚ ᱠᱟᱱᱟᱭ᱾ ᱟᱫᱚ ᱚᱱᱟ ᱟᱞᱮ ᱞᱤᱠᱷᱤᱛᱚᱱ ᱫᱚ ᱡᱤᱞᱟᱹ ᱥᱛᱚᱨ ᱠᱷᱚᱱ ᱵᱞᱚᱠ ᱥᱛᱚᱨ ᱦᱟᱹᱵᱤᱡ ᱡᱚᱛᱚ ᱡᱟᱭᱜᱟ ᱨᱮᱜᱮ ᱮᱢ ᱟᱠᱟᱫᱟᱞᱮ᱾ ᱟᱫᱚ ᱱᱚᱜᱼᱚᱭ ᱱᱚᱝᱠᱟ ᱱᱚᱭᱟᱜᱨᱟᱢ ᱵᱞᱚᱠ ᱨᱮᱱᱟᱜ, ᱡᱷᱟᱲᱜᱨᱟᱢ ᱡᱤᱞᱟᱹ ᱨᱮᱱᱟᱜ ᱥᱟᱢᱟᱡᱤᱠ ᱠᱟᱨᱡᱚᱠᱨᱚᱢ, ᱡᱟᱦᱟᱸ ᱟᱵᱚ ᱱᱤᱥᱟᱹ ᱢᱩᱠᱛᱚ ᱥᱚᱢᱟᱡᱽ ᱨᱮᱱᱟᱜ ᱠᱟᱨᱡᱚᱠᱨᱚᱢ, ᱚᱱᱟ ᱪᱟᱞᱟᱜ ᱠᱟᱱᱟ᱾ ᱟᱨ ᱚᱱᱟ ᱫᱚ ᱫᱟᱨᱟᱭ ᱠᱟᱱ 3 ᱢᱮ 2026 ᱚᱱᱟ ᱠᱟᱨᱡᱚᱠᱨᱚᱢ ᱞᱮ ᱥᱟᱯᱲᱟᱣ ᱟᱠᱟᱫᱟ᱾ ᱱᱚᱣᱟ ᱜᱮ ᱡᱷᱟᱲᱜᱨᱟᱢ ᱡᱤᱞᱟᱹ ᱨᱮᱱᱟᱜ ᱨᱤᱯᱳᱨᱴ᱾ ᱢᱟ ᱥᱟᱱᱟᱢ ᱠᱚ ᱡᱚᱦᱟᱨ᱾ ᱡᱷᱟᱲᱜᱨᱟᱢ ᱡᱮᱞᱟ ᱯᱟᱨᱜᱟᱱᱟ ᱫᱮᱵᱮᱱ ᱥᱚᱨᱮᱱ ᱜᱚᱢᱠᱮ ᱟᱵᱚᱣᱟᱜ ᱨᱤᱯᱳᱨᱴ ᱠᱚ ᱞᱟᱹᱭᱟᱫ ᱵᱚᱱᱟᱭ᱾ ᱟᱫᱚ ᱡᱟᱠ, ᱟᱵᱚ ᱥᱤᱥᱴᱮᱢ ᱠᱚ ᱯᱷᱚᱞᱳ ᱤᱫᱤᱭᱮᱫᱟ, ᱟᱨ ᱚᱱᱟ ᱥᱤᱥᱴᱮᱢ ᱯᱷᱚᱞᱳ ᱠᱟᱛᱮᱫ ᱟᱵᱚ ᱠᱟᱹᱢᱤ ᱫᱚᱵᱚ ᱞᱟᱦᱟ ᱤᱫᱤᱭ ᱜᱮᱭᱟ᱾ ᱢᱮᱱᱠᱷᱟᱱ ᱡᱟᱦᱟᱸᱭ ᱚᱱᱟ ᱰᱮᱵᱤᱞ ᱚᱯᱷᱤᱥᱟᱨ ᱮ ᱛᱟᱦᱮᱸ ᱠᱟᱱᱟ, ᱩᱱᱤᱭᱟᱜ ᱧᱩᱛᱩᱢ ᱫᱚ ᱟᱯᱮ ᱱᱳᱴ ᱫᱚᱦᱚ ᱠᱟᱜ ᱯᱮ᱾ ᱟᱨ ᱩᱱᱤ ᱡᱮ ᱱᱚᱜᱼᱚᱭ ᱚᱥᱚᱢᱵᱷᱚᱵ ᱨᱮᱭᱟᱜ ᱠᱟᱛᱷᱟᱭ ᱞᱟᱹᱭ ᱠᱟᱱᱟᱭ, ᱱᱚᱣᱟ ᱪᱮᱛᱟᱱ ᱦᱚᱸ ᱟᱵᱚ ᱛᱷᱚᱲᱟ ᱵᱤᱪᱟᱹᱨᱚᱜ ᱫᱚᱨᱠᱟᱨ ᱦᱩᱭᱩᱜᱼᱟ ᱦᱟᱸᱜ᱾ ᱠᱟᱨᱚᱱ ᱯᱨᱚᱥᱟᱥᱚᱱ ᱞᱮᱵᱮᱞ ᱨᱮ ᱱᱚᱝᱠᱟᱱᱟᱜ ᱴᱮᱵᱤᱞ ᱨᱮ ᱫᱩᱲᱩᱵ ᱠᱟᱛᱮ ᱱᱩᱭ ᱡᱩᱫᱤ ᱚᱱᱠᱟᱱᱟᱜ ᱠᱟᱛᱷᱟᱭ ᱞᱟᱹᱭᱟ ᱟᱨ ᱯᱨᱚᱥᱟᱥᱚᱱ ᱜᱮ ᱱᱚᱝᱠᱟᱱᱟᱜ ᱠᱟᱹᱢᱤ ᱠᱚ ᱯᱨᱚᱪᱟᱨ ᱯᱨᱚᱥᱟᱨᱟ ᱵᱤᱵᱷᱤᱱᱱᱚ ᱯᱨᱳᱜᱨᱟᱢ ᱢᱟᱫᱽᱫᱷᱚᱢ ᱛᱮ ᱱᱮᱥᱟ ᱢᱩᱠᱛᱚ ᱨᱮᱭᱟᱜ ᱚᱵᱷᱤᱡᱟᱱ ᱠᱚ ᱪᱟᱞᱟᱣᱟ, ᱱᱚᱣᱟ ᱚᱸᱰᱮᱱᱤᱡ ᱟᱭᱥᱤ ᱥᱟᱢᱟᱝ ᱨᱮᱱ ᱠᱚᱫᱚ ᱵᱚᱱ ᱟᱵᱚ ᱠᱟᱹᱭᱯᱷᱚᱛ ᱫᱚ ᱟᱵᱚ ᱵᱚ ᱠᱩᱞᱤ ᱫᱟᱲᱮᱭᱟᱠᱚᱣᱟ ᱛᱟᱭᱚᱢ ᱫᱟᱨᱟᱢ ᱦᱤᱞᱳᱜ᱾ ᱢᱮᱱᱠᱷᱟᱱ ᱡᱟᱦᱟᱸ ᱚᱵᱷᱤᱡᱳᱜᱽ ᱫᱟᱭᱮᱨ ᱮᱱᱟ ᱥᱮ ᱤᱱᱯᱷᱚᱨᱢᱮᱥᱚᱱ ᱵᱟᱰᱟᱭ ᱦᱚᱪᱚ ᱦᱩᱭᱮᱱᱟ, ᱱᱚᱣᱟ ᱠᱟᱹᱢᱤ ᱫᱚ ᱟᱵᱚ ᱡᱟᱹᱨᱤ ᱛᱟᱦᱮᱱ ᱢᱟ᱾ ᱥᱟᱹᱨᱤ ᱜᱮ ᱰᱟᱞᱟᱣ ᱠᱟᱜᱼᱟ᱾